ᱱᱤᱭᱟᱹ ᱫᱚ ᱟᱵᱚ ᱥᱚᱢᱟᱡᱽ ᱨᱮᱱ ᱦᱚᱲᱟᱜ ᱱᱤᱭᱟᱹ ᱟᱵᱚᱣᱟᱜ ᱠᱚᱢᱡᱳᱨᱤ ᱠᱟᱱ ᱛᱟᱵᱚᱱᱟ, ᱡᱚ ᱠᱤ ᱟᱵᱚ ᱚᱠᱟᱴᱟᱜ ᱥᱚᱢᱚᱭ ᱵᱚᱱ ᱮᱢᱟᱜ ᱠᱟᱱ, ᱚᱱᱟ ᱥᱚᱢᱚᱭ ᱨᱮ ᱟᱵᱚᱨᱮᱱ ᱦᱚᱲ ᱠᱚ ᱵᱟᱠᱚ ᱦᱮᱡ ᱫᱟᱲᱮᱭᱟᱜ ᱠᱟᱱᱟ᱾ ᱫᱩᱲᱩᱵ ᱠᱟᱱᱟ᱾ ᱪᱮᱠᱟ ᱟᱢ ᱫᱚᱠᱚ ᱨᱤᱴᱟᱭᱟᱨ ᱠᱮᱫ ᱢᱮᱭᱟ ᱥᱮ? ᱱᱟᱢᱵᱟᱨ ᱜᱮ ᱵᱟᱝ ᱦᱮᱡ ᱟᱠᱟᱱᱟ᱾ ᱱᱟᱢᱵᱟᱨ ᱜᱮ ᱵᱟᱝ ᱦᱮᱡ ᱟᱠᱟᱱᱟ᱾ ᱥᱮ ᱵᱟᱢ ᱚᱞ ᱦᱚᱪᱚ? ᱚᱞ ᱦᱚᱪᱚ ᱠᱚᱣᱟᱹᱧ᱾ ᱟᱯᱮ ᱧᱮᱞᱮ ᱠᱟᱱᱟ, ᱛᱩᱧ ᱞᱟᱹᱜᱤᱫ ᱮ᱾ ᱡᱚᱦᱟᱨ ᱜᱮ᱾ ᱟᱯᱮᱧ ᱵᱟᱰᱟᱭ ᱦᱚᱪᱚ ᱯᱮᱭᱟ, ᱛᱚᱧ ᱥᱮᱴᱮᱨ ᱟᱠᱟᱱᱟ ᱵᱤᱥᱩᱱᱯᱩᱨ ᱢᱚᱭᱫᱟᱱ ᱨᱮ, ᱟᱨ ᱥᱤᱛᱟᱞᱯᱩᱨ ᱯᱚᱧᱪᱟᱭᱮᱛ᱾ ᱟᱨ ᱱᱚᱰᱮ ᱜᱮ ᱥᱟᱢᱟᱡᱤᱠ ᱯᱨᱳᱜᱨᱟᱢ ᱦᱩᱭᱩᱜ ᱠᱟᱱᱟ᱾ ᱠᱩᱪ ᱡᱷᱟᱲᱠᱷᱚᱸᱰ ᱨᱮᱱ ᱦᱚᱲ ᱠᱚ ᱦᱤᱡᱩᱜ ᱠᱟᱱᱟ ᱱᱚᱰᱮ, ᱟᱯᱮ ᱯᱮ ᱧᱮᱞ ᱦᱚᱪᱚᱭᱮᱫ ᱯᱮᱭᱟ᱾ ᱟᱨ ᱥᱚᱸᱜᱮ ᱛᱮ ᱱᱚᱰᱮ ᱛᱤᱨ ᱟᱱᱫᱟᱡᱟ ᱦᱩᱭᱩᱜ ᱠᱟᱱᱟ᱾ ᱱᱚᱰᱮ ᱜᱮ ᱚᱠᱚᱭ ᱛᱩᱧ ᱫᱟᱲᱮᱭᱟᱜᱼᱟ, ᱩᱱᱤ ᱜᱮ ᱟᱯᱮ ᱱᱚᱰᱮ ᱯᱮ ᱫᱟᱲᱮᱭᱟᱜ ᱠᱟᱱᱟ᱾ ᱱᱚᱰᱮ ᱠᱚ ᱦᱮᱡ ᱟᱠᱟᱱᱟ, ᱱᱚᱰᱮ ᱢᱚᱧᱪ ᱠᱟᱱᱟ, ᱱᱚᱰᱮ ᱠᱚ ᱫᱩᱲᱩᱵ ᱞᱟᱹᱜᱤᱫ, ᱟᱨ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱡᱤᱛᱱᱟ ᱵᱷᱤ ᱥᱤᱠᱟᱹᱨᱤᱭᱟᱹ ᱢᱮᱱᱟᱜ ᱠᱚᱣᱟ ᱠᱚ, ᱟᱜ ᱟᱹᱯᱟᱹᱲᱤ ᱛᱩᱛᱩᱧ ᱵᱟᱞᱟ, ᱟᱫᱚ ᱩᱱᱠᱩ ᱠᱚᱣᱟᱜ ᱱᱤᱥᱟᱱᱟ ᱚᱠᱚᱭ ᱫᱟᱲᱮᱭᱟᱜᱼᱟ, ᱚᱱᱟ ᱨᱮᱱᱟᱜ ᱯᱷᱟᱨᱟᱠ ᱦᱩᱭᱩᱜ ᱠᱟᱱᱟ, ᱯᱚᱨᱤᱠᱠᱷᱟ ᱦᱩᱭᱩᱜ ᱠᱟᱱᱟ, ᱚᱠᱚᱭ ᱛᱩᱧ ᱫᱟᱲᱮᱭᱟᱜᱼᱟ, ᱚᱠᱚᱭ ᱡᱚᱥ ᱫᱟᱲᱮᱭᱟᱜᱼᱟ᱾ ᱚᱱᱟᱛᱮ ᱚᱱᱟᱧ ᱧᱮᱞ ᱦᱚᱪᱚᱭᱮᱫ ᱯᱮᱭᱟ᱾ ᱱᱚᱰᱮ ᱟᱭᱢᱟ ᱞᱮᱠᱟᱱ ᱜᱚᱜᱚ ᱵᱟᱵᱟ ᱵᱚᱭᱦᱟ ᱢᱤᱥᱨᱟ ᱠᱚ ᱥᱮᱴᱮᱨ ᱟᱠᱟᱱᱟ, ᱯᱮ ᱧᱮᱞ ᱫᱟᱲᱮᱭᱟᱠᱚ ᱠᱟᱱᱟ, ᱧᱮᱞ ᱞᱟᱹᱜᱤᱫ ᱛᱮ ᱚᱱᱟ ᱛᱤᱨ ᱟᱱᱫᱟᱡᱽ ᱥᱮ ᱚᱠᱚᱭ ᱱᱤᱥᱟᱱᱟᱭ ᱞᱟᱜᱟᱣ ᱫᱟᱲᱮᱭᱟᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱦᱟᱱᱠᱩ ᱚᱸᱰᱮ ᱠᱚ ᱛᱩᱧ ᱫᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱚᱱᱠᱟ ᱚᱱᱠᱟ ᱛᱮ ᱜᱚᱴᱟ ᱠᱚ ᱜᱷᱮᱨᱟᱣ ᱟᱠᱟᱫᱟ, ᱯᱮ ᱧᱮᱞ ᱫᱟᱲᱮᱭᱟᱜ ᱠᱟᱱᱟ᱾ ᱟᱨ ᱯᱩᱨᱟᱹ ᱢᱚᱡᱽ ᱛᱮ ᱢᱮᱱᱟᱜ ᱠᱚᱣᱟ᱾ ᱟᱨ ᱱᱚᱰᱮ ᱟᱹᱰᱤ ᱠᱩᱨᱩᱢᱩᱴᱩ ᱠᱚ ᱧᱮᱞ ᱮᱫᱟ, ᱚᱠᱚᱭᱴᱟᱜ ᱡᱚᱥ ᱫᱟᱲᱮᱭᱟᱜ ᱠᱟᱱᱟ, ᱵᱟᱭ ᱡᱚᱥ ᱫᱟᱲᱮᱭᱟᱜ ᱠᱟᱱᱟ᱾ ᱞᱮᱠᱤᱱ ᱢᱤᱫ ᱦᱚᱲᱮ ᱛᱩᱧ ᱮᱫᱟ, ᱞᱮᱠᱤᱱ ᱵᱟᱭ ᱡᱚᱥ ᱠᱟᱫᱟ ᱱᱤᱛ ᱦᱚᱸ᱾ ᱢᱤᱫᱴᱮᱱ ᱦᱮᱡ ᱟᱠᱟᱱᱟ ᱵᱚᱞᱮ ᱛᱷᱟᱨᱰ, ᱥᱮᱠᱮᱱᱰ ᱨᱮᱫᱚ ᱢᱤᱫᱴᱮᱱ ᱦᱮᱡ ᱟᱠᱟᱱᱟ᱾ ᱤᱥᱠᱮ ᱵᱟᱫ ᱫᱚ ᱵᱟᱠᱚ ᱛᱩᱧ ᱡᱚᱥ ᱠᱟᱫᱟ᱾ ᱵᱟᱠᱤ ᱵᱟᱫ ᱫᱚ ᱚᱠᱚᱭᱴᱟᱜ ᱮ ᱛᱩᱧ ᱮᱫᱟ ᱦᱟᱸᱜ, ᱦᱮᱱᱟᱜ ᱠᱚᱣᱟ ᱟᱭᱢᱟ ᱰᱷᱮᱨ ᱯᱞᱮᱭᱟᱨ ᱜᱮ ᱦᱮᱱᱟᱜ ᱛᱩᱧ ᱠᱚ, ᱥᱮ ᱟᱭᱢᱟ ᱰᱷᱮᱨ ᱥᱤᱠᱟᱹᱨᱤᱭᱟᱹ ᱜᱮ ᱦᱮᱱᱟᱜ ᱠᱚᱣᱟ᱾ ᱟᱪᱪᱷᱟ, ᱤᱧ ᱠᱩᱞᱤ ᱠᱚᱣᱟ, ᱜᱚᱜᱚ ᱛᱟᱠᱚ ᱦᱮᱱᱟᱜ ᱠᱚᱣᱟ᱾ ᱪᱮᱫ ᱞᱮᱠᱟ ᱢᱟᱨᱟᱝ ᱵᱟ? ᱦᱮᱸ, ᱴᱷᱤᱠ ᱜᱮᱭᱟ᱾ ᱢᱟᱨᱟᱝ ᱜᱚ, ᱪᱮᱫ ᱞᱮᱠᱟ ᱟᱹᱭᱠᱟᱹᱜ ᱠᱟᱱᱟ ᱱᱤᱭᱟᱹ ᱧᱮᱞᱛᱮ? ᱦᱮᱞᱳ, ᱦᱮᱞᱳ, ᱦᱮᱞᱳ᱾ ᱡᱟᱦᱟᱸᱭ ᱜᱮ ᱟᱵᱚᱨᱮᱱ ᱛᱩᱧ ᱦᱮᱡ ᱠᱟᱱᱟ᱾ ᱢᱟᱹᱭ ᱜᱤᱫᱽᱨᱟᱹ ᱛᱟᱠᱚ ᱥᱮ ᱪᱟᱢᱯᱟᱠᱞᱟᱞ ᱢᱩᱨᱢᱩ᱾ ᱪᱮᱫ ᱞᱮᱠᱟ ᱟᱹᱭᱠᱟᱹᱜ ᱠᱟᱱᱟ? ᱢᱚᱡᱽ ᱜᱮ, ᱴᱷᱤᱠ ᱜᱮ᱾ ᱵᱟᱲᱠᱩ ᱥᱚᱨᱮᱱ ᱥᱮᱨᱮᱧ ᱡᱚᱝ ᱠᱚ ᱢᱮᱱᱮᱫ ᱠᱟᱱ ᱛᱟᱵᱚᱱᱟ᱾ ᱢᱚᱝᱜᱚᱞᱟ ᱢᱟᱨᱟᱱᱰᱤ ᱵᱤᱥᱱᱩᱯᱩᱨ᱾ ᱟᱨ ᱡᱟᱦᱟᱱᱟᱜ ᱮᱢ ᱠᱩᱞᱤᱭᱮᱭᱟ, ᱵᱟᱰᱟᱭᱟᱢ, ᱞᱟᱡᱟᱣ ᱠᱚ, ᱡᱮᱛᱟ ᱠᱚ ᱞᱟᱡᱟᱜᱼᱟ᱾ ᱟᱨ ᱪᱮᱫ ᱮᱢ ᱢᱮᱱᱟ, ᱟᱵᱚ ᱟᱹᱫᱤᱵᱟᱹᱥᱤᱭᱟᱜ ᱱᱤᱭᱚᱢ ᱠᱟᱱᱟ, ᱞᱟᱡᱟᱣ ᱨᱮᱱᱟᱜ ᱦᱚᱸ ᱡᱟᱹᱨᱩᱨᱤ ᱠᱟᱱ ᱜᱮᱭᱟ᱾ ᱟᱨ ᱯᱮ ᱧᱮᱞ ᱫᱟᱲᱮᱭᱟᱠᱚ ᱠᱟᱱᱟ, ᱟᱨ ᱠᱚ ᱦᱮᱡ ᱵᱟᱲᱟᱣ ᱠᱟᱱᱟ᱾ ᱡᱚᱦᱟᱨ ᱜᱮ ᱫᱤ᱾ ᱡᱚᱦᱟᱨ ᱜᱮ᱾ ᱟᱯᱮ ᱪᱮᱫ ᱮᱢ ᱫᱩᱲᱩᱵ ᱠᱟᱱᱟ? ᱟᱞᱚ ᱯᱮ ᱫᱩᱲᱩᱵ ᱟᱠᱚ ᱦᱟᱱᱛᱮ᱾ ᱦᱚᱲ ᱫᱚᱧ ᱠᱩᱞᱤᱭᱮᱫ ᱯᱮᱭᱟ᱾ ᱟᱪᱪᱷᱟ, ᱢᱟᱨᱟᱝ ᱜᱚ, ᱟᱢ ᱜᱮ ᱞᱟᱹᱭ ᱢᱮ, ᱪᱮᱫ ᱞᱮᱠᱟ ᱟᱹᱭᱠᱟᱹᱜ ᱠᱟᱱᱟ ᱱᱤᱭᱟᱹ ᱛᱤᱨ ᱟᱱᱫᱟᱡᱟ ᱧᱮᱞ? ᱢᱚᱡᱽ ᱜᱮᱪᱚ ᱵᱟᱹᱵᱩ ᱟᱹᱭᱠᱟᱹᱜ ᱠᱟᱱᱟ᱾ ᱚᱠᱟ ᱠᱚᱨᱮᱱ ᱠᱚ ᱛᱤᱸᱜᱩ ᱟᱠᱟᱱᱟ ᱛᱩᱧ ᱞᱟᱹᱜᱤᱫ? ᱟᱭᱢᱟ ᱰᱷᱮᱨ ᱦᱚᱲ ᱮᱱᱛᱮ ᱚᱠᱟ ᱠᱚᱨᱮᱱ ᱠᱚ ᱛᱤᱸᱜᱩ ᱟᱠᱟᱱᱟ᱾ ᱱᱤᱭᱟᱹ ᱟᱰᱮ ᱯᱟᱥᱮ ᱨᱮᱱ ᱜᱮᱠᱚ ᱦᱩᱭᱩᱜᱼᱟ᱾ ᱦᱮᱸ, ᱴᱷᱤᱠ, ᱴᱷᱤᱠ, ᱴᱷᱤᱠ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱠᱚ ᱚᱱᱠᱟᱱ ᱥᱮᱨᱮᱧ ᱥᱤᱠᱟᱹᱨᱤᱭᱟᱹ ᱵᱟᱹᱧ ᱧᱮᱞ ᱠᱚᱣᱟ, ᱥᱮᱨᱮᱧ, ᱥᱚᱨᱤ, ᱟᱯᱟᱱᱤ ᱥᱤᱠᱟᱹᱨᱤᱭᱟᱹ᱾ ᱟᱨ ᱱᱚᱰᱮ ᱢᱟᱹᱡᱷᱤ ᱦᱟᱲᱟᱢ ᱢᱮᱱᱟᱜ ᱠᱚᱣᱟ ᱥᱮ, ᱩᱱᱠᱩᱧ ᱠᱩᱞᱤ ᱠᱚ ᱜᱮ᱾ ᱦᱟᱸᱰᱮ ᱢᱤᱫᱴᱮᱱ ᱟᱜ ᱯᱟᱹᱲᱤ ᱵᱟᱞᱟᱭ ᱫᱩᱲᱩᱵ ᱠᱟᱱᱟ᱾ ᱪᱮᱠᱟ ᱟᱢ ᱫᱚᱠᱚ ᱨᱤᱴᱟᱭᱟᱨ ᱠᱮᱫ ᱢᱮᱭᱟ ᱥᱮ? ᱱᱟᱢᱵᱟᱨ ᱜᱮ ᱵᱟᱝ ᱦᱮᱡ ᱟᱠᱟᱱᱟ? ᱱᱟᱢᱵᱟᱨ ᱜᱮ ᱵᱟᱝ ᱦᱮᱡ ᱟᱠᱟᱱᱟ᱾ ᱥᱮ ᱵᱟᱢ ᱚᱞ ᱦᱚᱪᱚ? ᱚᱞ ᱦᱚᱪᱚ ᱠᱟᱹᱧ, ᱯᱷᱟᱥᱴ ᱨᱮᱧ ᱚᱞ ᱦᱚᱪᱚ ᱛᱟᱠᱚ, ᱛᱟᱭᱱᱚᱢ ᱟᱠᱟᱫᱤᱧᱟ᱾ ᱟᱫᱚ ᱚᱱᱟ ᱫᱚ ᱚᱠᱟ ᱟᱲᱮ ᱢᱤᱫ ᱟᱲᱮ ᱢᱮᱱᱟᱢᱟ? ᱚᱱᱟ ᱨᱮ ᱢᱤᱫ ᱟᱲᱮ ᱨᱮ ᱢᱮᱱᱟᱹᱧᱟ ᱵᱚᱞᱮ᱾ ᱟᱪᱪᱷᱟ᱾ ᱩᱱᱠᱩᱣᱟᱜ ᱯᱟᱵᱽᱞᱤᱠ ᱟᱜ ᱱᱚᱡᱚᱨ ᱛᱚᱡᱚᱨᱟ ᱧᱮᱞ ᱫᱟ᱾ ᱟᱪᱪᱷᱟ, ᱟᱱᱫᱟᱡ ᱩᱱᱤ ᱟᱲᱮ ᱯᱟᱥᱮ ᱨᱮ ᱚᱠᱚᱭᱴᱟᱜ ᱯᱷᱟᱥᱴ ᱦᱤᱡᱩᱜᱼᱟ? ᱤᱧ ᱜᱤᱧ ᱦᱤᱡᱩᱜᱼᱟ ᱱᱟᱦᱟᱜ᱾ ᱦᱳᱭ᱾ ᱟᱨ ᱚᱸᱰᱮᱢ ᱫᱩᱲᱩᱵ ᱠᱟᱱ, ᱧᱮᱞ ᱞᱟᱜᱟᱣ ᱛᱚᱵᱮ ᱱᱤ? ᱧᱮᱞ ᱞᱟᱜᱟᱣ ᱛᱚᱵᱮ ᱱᱤ? ᱧᱮᱞ ᱱᱤᱛᱤᱧ ᱞᱟᱜᱟᱣ ᱞᱟᱜᱟᱣ ᱵᱚᱞᱮ, ᱦᱚᱦᱚ ᱤᱧᱟ ᱠᱚ ᱞᱟᱭᱤᱱ ᱞᱟᱜᱟᱣ᱾ ᱟᱪᱪᱷᱟ, ᱴᱷᱤᱠ ᱜᱮᱭᱟ᱾ ᱟᱯᱮ ᱧᱮᱞ ᱫᱟᱲᱮᱭᱟᱜ ᱠᱟᱱᱟ, ᱱᱩᱭ ᱮᱱᱦᱚᱸ ᱦᱤᱢᱢᱚᱛ ᱠᱟᱫᱟ ᱵᱚᱞᱮ, ᱥᱟᱭᱤᱰ ᱨᱮᱭ ᱫᱩᱲᱩᱵ ᱟᱠᱟᱱᱟ᱾ ᱟᱨ ᱵᱚᱞᱮ ᱤᱧ ᱜᱮ ᱯᱷᱟᱥᱴ ᱤᱧ ᱦᱤᱡᱩᱜᱼᱟ᱾ ᱪᱚᱞᱚ ᱴᱷᱤᱠ ᱠᱟᱱ ᱜᱮᱭᱟ, ᱮᱱᱦᱚᱸ ᱦᱚᱥᱞᱟ ᱫᱚ ᱵᱟᱝ ᱨᱟᱹᱯᱩᱫ ᱦᱳᱱᱟ ᱪᱟᱦᱤᱭᱮ᱾ ᱪᱮᱫ ᱞᱮᱠᱟ ᱵᱚᱭᱦᱟ, ᱪᱮᱫ ᱞᱮᱠᱟ ᱟᱹᱭᱠᱟᱹᱜ ᱠᱟᱱᱟ? ᱢᱚᱡᱽ ᱜᱮ ᱟᱹᱭᱠᱟᱹᱜ ᱠᱟᱱᱟ᱾ ᱪᱮᱫ ᱢᱚᱡᱽ ᱜᱮ ᱟᱹᱭᱠᱟᱹᱜ ᱠᱟᱱᱟ? ᱵᱚᱞᱮ ᱧᱮᱞ ᱨᱮ᱾ ᱪᱮᱫ ᱧᱮᱞ ᱨᱮ? ᱯᱨᱳᱜᱨᱟᱢ ᱧᱮᱞ ᱨᱮ᱾ ᱯᱨᱳᱜᱨᱟᱢ ᱨᱮ ᱪᱮᱫ ᱠᱚ ᱯᱨᱳᱜᱨᱟᱢ ᱦᱩᱭᱩᱜ ᱠᱟᱱᱟ ᱚᱱᱟ ᱯᱨᱳᱜᱨᱟᱢ ᱵᱷᱤᱛᱨᱤ ᱨᱮ? ᱯᱨᱳᱜᱨᱟᱢ ᱫᱚ ᱪᱮᱫ ᱦᱩᱭᱩᱜ ᱠᱟᱱᱟ ᱠᱤ ᱵᱚᱞᱮ ᱛᱤᱨ ᱱᱮᱥᱟᱱᱟ᱾ ᱛᱤᱨ ᱱᱮᱥᱟᱱᱟ᱾ ᱟᱨ ᱦᱚᱲ ᱛᱮ ᱪᱮᱫ ᱠᱚ ᱢᱮᱛᱟᱜᱼᱟ? ᱟᱯᱟᱲᱤ᱾ ᱟᱯᱟᱲᱤ᱾ ᱪᱮᱫ ᱡᱚᱥ? ᱴᱟᱨᱜᱮᱴ᱾ ᱟᱵᱚ ᱦᱚᱲ ᱛᱮᱢᱟ ᱯᱩᱨᱟᱹ ᱯᱩᱥᱴᱟᱹᱣ ᱵᱚᱱ ᱨᱚᱲ ᱫᱟᱲᱮᱭᱟᱜᱼᱟ ᱛᱚ, ᱥᱮ ᱵᱟᱝ? ᱥᱟᱹᱨᱤ ᱠᱟᱛᱷᱟ ᱠᱟᱱ ᱜᱮᱭᱟ, ᱟᱯᱮ ᱧᱮᱞ ᱫᱟᱲᱮᱭᱟᱜ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ᱾ ᱡᱚᱦᱟᱨ ᱜᱮ ᱥᱟᱨ᱾ ᱱᱤᱭᱟᱹ ᱡᱚ ᱯᱨᱳᱜᱨᱟᱢ ᱨᱮ ᱚᱠᱟ ᱠᱚᱨᱮᱱ ᱦᱚᱲᱮᱢ ᱤᱱᱵᱷᱟᱭᱤᱴ ᱠᱟᱜ ᱠᱚᱣᱟ? ᱱᱤᱭᱟᱹ ᱠᱟᱴᱤᱦᱟᱨ ᱡᱤᱞᱟᱹ ᱠᱷᱚᱱ ᱞᱟᱜᱽᱵᱷᱟᱜᱽ ᱠᱟᱴᱤᱦᱟᱨ ᱡᱤᱞᱟᱹ ᱨᱮᱭᱟᱜ 16 ᱯᱨᱚᱠᱷᱚᱸᱰ ᱠᱷᱚᱱ ᱦᱚᱲ ᱢᱮᱱᱟᱜ ᱠᱚᱣᱟ ᱱᱚᱰᱮ᱾ ᱟᱪᱪᱷᱟ᱾ ᱡᱚ ᱠᱤ ᱢᱤᱫ ᱵᱟᱨ ᱦᱚᱲ ᱠᱚ ᱯᱳᱸᱣᱪᱷᱟᱣ ᱠᱟᱱᱟ᱾ ᱟᱨ ᱛᱤᱦᱤᱧ ᱡᱚ ᱱᱤᱛᱚᱜ ᱟᱜ ᱥᱟᱨ ᱛᱩᱧ ᱨᱮᱭᱟᱜ ᱯᱨᱳᱜᱨᱟᱢ ᱪᱟᱞᱟᱜ ᱠᱟᱱ, ᱱᱤᱭᱟᱹ ᱯᱨᱳᱜᱨᱟᱢ ᱨᱮ ᱵᱷᱟᱜᱽ ᱠᱚ ᱦᱟᱛᱟᱣ ᱠᱟᱫᱟ᱾ ᱟᱨ ᱯᱟᱥᱮᱡ ᱟᱢᱨᱮᱱ ᱫᱚᱨᱥᱚᱠ ᱮᱢ ᱞᱟᱹᱭ ᱟᱠᱟᱫ ᱠᱚᱣᱟ, ᱱᱤᱭᱟᱹ ᱫᱚ ᱟᱡᱟᱢᱱᱚᱜᱚᱨ ᱯᱨᱚᱠᱷᱚᱸᱰ ᱨᱮᱭᱟᱜ ᱥᱤᱛᱚᱞᱯᱩᱨ ᱯᱚᱧᱪᱟᱭᱮᱛ ᱨᱮᱭᱟᱜ ᱵᱤᱥᱚᱱᱯᱩᱨ ᱟᱛᱳ ᱨᱮ ᱢᱮᱱᱟᱜ ᱵᱚᱱᱟ᱾ ᱟᱨ ᱱᱤᱭᱟᱹ ᱯᱨᱳᱜᱨᱟᱢ ᱟᱵᱚᱣᱟᱜ ᱥᱟᱱᱛᱟᱲ ᱥᱚᱢᱟᱡᱽ ᱵᱷᱟᱨᱚᱛ ᱫᱤᱥᱚᱢ ᱢᱤᱫᱴᱮᱡ ᱱᱟᱣᱟ ᱥᱚᱝᱜᱚᱴᱷᱚᱱ ᱠᱟᱱᱟ᱾ ᱱᱤᱭᱟᱹ ᱥᱚᱝᱜᱚᱴᱷᱚᱱ ᱠᱮ ᱢᱟᱫᱷᱭᱚᱢ ᱛᱮᱜᱮ ᱛᱮᱦᱮᱧᱟᱜ ᱱᱤᱭᱟᱹ ᱜᱟᱛᱮ ᱦᱩᱭ ᱦᱚᱪᱚᱜ ᱠᱟᱱᱟ᱾ ᱟᱨ ᱱᱤᱭᱟᱹ ᱥᱟᱱᱛᱟᱲ ᱥᱚᱢᱟᱡᱽ ᱥᱩᱥᱟᱹᱨ ᱵᱟᱹᱭᱥᱤ ᱦᱚᱸ ᱱᱤᱭᱟᱹ ᱜᱟᱛᱮ ᱢᱩᱪᱟᱹᱫᱚᱜ ᱠᱷᱟᱡ ᱜᱮ ᱱᱤᱛᱚᱜ ᱵᱟᱹᱭᱴᱷᱟᱹᱠ ᱦᱚᱸ ᱮᱦᱚᱵᱚᱜ ᱞᱟᱹᱜᱤᱫ᱾ ᱟᱫᱚ ᱱᱤᱛ ᱦᱟᱹᱵᱤᱡ ᱱᱤᱛᱚᱜ ᱡᱚ ᱚᱛᱤᱛᱷᱤ ᱜᱚᱱ ᱠᱟᱱ ᱠᱚ, ᱪᱮᱫ ᱠᱚ ᱦᱮᱡ ᱟᱠᱟᱱᱟ? ᱚᱛᱤᱛᱷᱤ ᱜᱚᱱ ᱡᱚ ᱠᱷᱚᱡ ᱠᱟᱜ ᱠᱚ ᱡᱷᱟᱲᱠᱷᱚᱸᱰ ᱠᱷᱚᱡ᱾ ᱟᱪᱪᱷᱟ, ᱩᱱᱠᱩ ᱡᱚ ᱱᱮᱣᱛᱟ ᱯᱮᱲᱟ ᱢᱮᱱᱟᱜ ᱠᱚ ᱛᱮᱦᱮᱧᱟᱜ ᱱᱤᱭᱟᱹ ᱯᱨᱳᱜᱨᱟᱢ ᱨᱮ, ᱩᱱᱠᱩ ᱫᱚ ᱵᱟᱥ ᱟᱫᱷᱟ ᱜᱷᱚᱱᱴᱟ ᱨᱮᱠᱚ ᱯᱳᱸᱣᱪᱷᱟᱜ ᱠᱟᱱᱟ᱾ 3 ᱵᱟᱡᱟᱜ ᱠᱟᱱᱟ ᱵᱚᱭᱦᱟ, ᱱᱤᱛ ᱦᱚᱸᱠᱚ ᱦᱮᱡ ᱟᱠᱟᱱᱟ? ᱦᱮᱸ, ᱵᱟᱝ ᱠᱚ ᱥᱮᱴᱮᱨ ᱪᱩᱠᱟᱹᱣ ᱠᱟᱱᱟ ᱠᱚ᱾ ᱟᱫᱚ ᱦᱚᱸᱜᱼᱚ ᱱᱤᱭᱟᱹ ᱠᱷᱮᱞᱳᱰ ᱤᱭᱟᱹ ᱛᱮᱜᱮ ᱛᱷᱚᱲᱟ ᱜᱟᱱ ᱨᱚᱠᱟᱣ ᱧᱚᱜ ᱟᱠᱟᱫ ᱠᱚᱣᱟ᱾ ᱟᱨ ᱚᱱᱟ ᱵᱮᱱᱟᱨ ᱨᱮᱢᱟ ᱛᱟᱦᱮᱸ ᱠᱟᱱ 11 ᱵᱟᱡᱮ ᱠᱷᱚᱡ ᱯᱨᱳᱜᱨᱟᱢ, ᱱᱤᱛᱚᱜ ᱢᱟ ᱟᱹᱰᱤ ᱞᱮᱴ᱾ ᱪᱮᱫ ᱠᱟᱨᱚᱱ ᱫᱚ ᱦᱩᱭ ᱫᱟᱲᱮᱭᱟᱜᱼᱟ? ᱵᱚᱞᱮ ᱱᱤᱛᱚᱜ ᱱᱤᱭᱟᱹ ᱫᱚ ᱟᱵᱚ ᱥᱚᱢᱟᱡᱽ ᱨᱮᱱ ᱦᱚᱲᱟᱜ ᱱᱤᱭᱟᱹ ᱟᱵᱚᱣᱟᱜ ᱠᱚᱢᱡᱳᱨᱤ ᱠᱟᱱ ᱛᱟᱵᱚᱱᱟ, ᱡᱚ ᱠᱤ ᱟᱵᱚ ᱚᱠᱟᱴᱟᱜ ᱥᱚᱢᱚᱭ ᱵᱚᱱ ᱮᱢᱟᱜ ᱠᱟᱱ, ᱚᱱᱟ ᱥᱚᱢᱚᱭ ᱨᱮ ᱟᱵᱚᱨᱮᱱ ᱦᱚᱲ ᱠᱚ ᱵᱟᱠᱚ ᱦᱮᱡ ᱫᱟᱲᱮᱭᱟᱜ ᱠᱟᱱᱟ᱾ ᱟᱨ ᱦᱳ ᱥᱟᱠᱛᱟ ᱦᱟᱭ ᱩᱱᱠᱩ ᱟᱠᱚᱣᱟᱜ ᱠᱟᱹᱢᱤ ᱵᱷᱤᱲ ᱨᱮᱠᱚ ᱛᱟᱦᱮᱱ ᱠᱟᱱᱟ, ᱥᱮ ᱯᱨᱳᱜᱨᱟᱢ ᱨᱮᱭᱟᱜ ᱠᱳᱭ ᱵᱷᱤ ᱯᱨᱳᱜᱨᱟᱢ ᱦᱳ, ᱪᱟᱦᱮ ᱢᱤᱴᱤᱝ ᱦᱳ, ᱪᱟᱦᱮ ᱡᱟᱦᱟᱱᱟᱜ ᱟᱹᱫᱤᱵᱟᱹᱥᱤᱭᱟᱜ ᱡᱚ ᱵᱷᱤ ᱡᱟᱦᱟᱱᱟᱜ ᱥᱚᱢᱚᱥᱥᱟ ᱦᱚᱸ ᱦᱩᱭᱩᱜ ᱠᱟᱱ ᱨᱮᱦᱚᱸ, ᱵᱚᱞᱮ ᱥᱚᱢᱚᱭ ᱨᱮ ᱵᱟᱠᱚ ᱡᱟᱢᱟᱜ ᱠᱟᱱ ᱛᱟᱵᱚᱱᱟ ᱟᱵᱚᱨᱮᱱ ᱦᱚᱲ᱾ ᱟᱨ ᱱᱤᱭᱟᱹ ᱫᱤᱱ ᱨᱮᱭᱟᱜ ᱯᱨᱳᱜᱨᱟᱢ ᱠᱟᱱᱟ, ᱟᱫᱚ ᱟᱭᱢᱟ ᱦᱚᱲ ᱫᱚᱠᱚ ᱦᱩᱫᱤᱥᱚᱜ ᱠᱟᱱᱟ ᱵᱚᱞᱮ ᱠᱟᱹᱢᱤᱧ ᱥᱟᱢᱴᱟᱣ ᱦᱚᱴᱚ ᱠᱟᱜᱼᱟ, ᱟᱫᱚᱧ ᱦᱤᱡᱩᱜᱼᱟ ᱦᱟᱸᱜ᱾ ᱵᱟᱝ, ᱱᱤᱭᱟᱹ ᱛᱟᱨᱟ ᱢᱟ ᱠᱟᱹᱢᱤ ᱦᱚᱸ ᱵᱟᱹᱱᱩᱜ ᱵᱚᱭᱦᱟ᱾ ᱦᱮᱸ, ᱠᱟᱹᱢᱤ ᱫᱚ ᱚᱱᱠᱟ ᱵᱟᱹᱱᱩᱜᱼᱟ, ᱞᱮᱠᱤᱱ ᱮᱱᱦᱚᱸ ᱵᱚᱞᱮ ᱦᱚᱲ ᱠᱚ ᱵᱚᱞᱮ ᱩᱱᱟᱹᱜ ᱥᱚᱢᱚᱭ ᱨᱮᱭᱟᱜ ᱢᱚᱦᱚᱛᱛᱚ ᱵᱟᱠᱚ ᱮᱢᱟᱜ ᱠᱟᱱᱟ᱾ ᱡᱚ ᱠᱤ ᱱᱤᱛᱚᱜ ᱚᱠᱟ ᱫᱚ 10 ᱵᱟᱡᱮ ᱠᱷᱚᱡ ᱥᱩᱨᱩᱜ ᱨᱮᱭᱟᱜ ᱛᱟᱦᱮᱸ ᱠᱟᱱᱟ ᱱᱤᱭᱟᱹ ᱠᱚ ᱜᱟᱛᱮ, ᱞᱮᱠᱤᱱ ᱥᱚᱢᱚᱭ ᱨᱮ ᱦᱚᱲ ᱵᱟᱠᱚ ᱦᱮᱡ ᱠᱟᱱ ᱞᱮᱠᱟᱛᱮ ᱱᱤᱛᱚᱜ ᱞᱮᱴ ᱛᱮ ᱥᱩᱨᱩ ᱠᱟᱱᱟ ᱟᱨ ᱱᱤᱭᱟᱹ ᱯᱨᱳᱜᱨᱟᱢ ᱞᱮᱴ ᱜᱮ ᱪᱟᱞᱟᱣ ᱤᱫᱤᱜ ᱠᱟᱱᱟ ᱟᱨᱦᱚᱸ᱾ ᱱᱤᱭᱟᱹ ᱦᱚᱸᱠᱚ ᱜᱩᱱᱟᱹᱱᱚᱜ ᱠᱟᱱᱟ ᱡᱮ ᱵᱚᱞᱮ ᱵᱟᱦᱟᱨ ᱠᱷᱚᱡ ᱠᱚ ᱦᱤᱡᱩᱜ ᱠᱟᱱᱟ, ᱡᱷᱟᱲᱠᱷᱚᱸᱰ ᱠᱷᱚᱡ ᱠᱚ ᱦᱤᱡᱩᱜ ᱠᱟᱱᱟ ᱟᱵᱚ ᱠᱚᱨᱮᱱ ᱜᱟᱹᱠᱷᱩᱲᱤᱭᱟᱹ ᱱᱮᱛᱟ ᱥᱚᱵ, ᱞᱮᱠᱤᱱ ᱩᱱᱠᱩ ᱦᱤᱡᱩᱜ ᱞᱟᱹᱜᱤᱫ ᱛᱮ 11 ᱵᱟᱡᱮ ᱨᱮᱱᱟᱜ ᱴᱟᱭᱤᱢ ᱛᱟᱦᱮᱱ ᱠᱟᱱᱟ, ᱮᱱᱦᱚᱸ ᱵᱟᱠᱚ ᱦᱮᱡ ᱫᱟᱲᱮᱭᱟᱜ ᱠᱟᱱᱟ᱾ ᱪᱮᱫ ᱠᱟᱨᱚᱱ ᱠᱟᱱᱟ? ᱦᱮᱸ, ᱵᱚᱞᱮ ᱯᱮᱲᱟ ᱫᱚ ᱩᱱᱠᱩ ᱫᱚ ᱵᱚᱞᱮ ᱥᱮᱴᱮᱨ ᱜᱮᱭᱟ ᱠᱚ, ᱞᱮᱠᱤᱱ ᱱᱚᱰᱮ ᱟᱠᱚ ᱯᱮᱲᱟ ᱢᱚᱛᱚ ᱦᱮᱡ ᱠᱟᱛᱮ ᱪᱮᱫ ᱠᱚ ᱪᱤᱠᱟᱹᱭᱟ? ᱵᱟᱝ, ᱯᱮᱲᱟ ᱫᱚ ᱵᱟᱹᱧ ᱢᱮᱱᱫᱟ, ᱱᱤᱭᱟᱹ ᱟᱛᱳ ᱠᱚᱨᱮᱱ ᱡᱮ ᱟᱛᱳ ᱠᱚᱨᱮᱱ ᱵᱚᱞᱮ ᱟᱵᱚ ᱢᱤᱫᱴᱮᱡ ᱡᱟᱜᱽᱨᱩᱠᱛᱟ ᱨᱮᱭᱟᱜ ᱚᱵᱷᱟᱵᱽ ᱠᱟᱱᱟ ᱟᱨ ᱥᱚᱢᱚᱭ ᱨᱮᱭᱟᱜ ᱵᱷᱮᱞᱩ ᱵᱟᱵᱚᱱ ᱮᱢᱟᱣᱟᱜ ᱠᱟᱱᱟ, ᱚᱱᱠᱟ ᱞᱮᱠᱟᱛᱮ ᱥᱚᱢᱚᱭ ᱨᱮ ᱵᱟᱠᱚ ᱦᱤᱡᱩᱜ ᱠᱟᱱ ᱛᱟᱵᱚᱱᱟ᱾ ᱟᱢᱟᱜ ᱯᱚᱨᱤᱪᱚᱭ? ᱤᱧ ᱫᱚ ᱢᱚᱱᱳᱡᱽ ᱢᱩᱨᱢᱩ, ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱠᱷᱚᱡ ᱢᱤᱱᱟᱹᱧᱟ, ᱯᱨᱚᱫᱮᱥ ᱢᱚᱦᱟᱥᱚᱪᱤᱵᱽ ᱞᱮᱠᱟᱛᱮ, ᱟᱨ ᱱᱤᱭᱟᱹ ᱯᱚᱧᱪᱟᱭᱮᱛ ᱨᱮ ᱡᱚᱜᱽ ᱢᱟᱹᱡᱷᱤ ᱞᱮᱠᱟᱛᱮ ᱠᱟᱹᱢᱤ ᱠᱟᱱ ᱛᱟᱵᱚᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱰᱮ ᱠᱚ ᱛᱩᱧ ᱢᱚᱠᱚᱧ ᱱᱟᱠᱚ ᱥᱮ ᱟᱹᱣᱨᱤ? ᱟᱨ ᱢᱤᱫᱴᱮᱱ ᱵᱚᱭᱦᱟ ᱯᱮ ᱧᱮᱞᱮ ᱠᱟᱱᱟ ᱛᱩᱧ ᱞᱟᱹᱜᱤᱫ ᱮ᱾ ᱟᱹᱰᱤ ᱟᱹᱰᱤ ᱠᱚᱢ ᱦᱚᱲ ᱠᱚ ᱡᱚᱥᱟ ᱱᱤᱭᱟᱹ ᱫᱚ᱾ ᱟᱯᱮ ᱯᱮ ᱧᱮᱞ ᱫᱟᱲᱮᱭᱟᱜ ᱠᱟᱱᱟ ᱱᱚᱛᱮ᱾ ᱟᱢ ᱫᱚ ᱵᱟᱹᱵᱩ ᱚᱠᱟᱨᱮᱱ? ᱚᱠᱟᱨᱮᱱ? ᱞᱟᱪᱷᱢᱤ ᱨᱮᱱ᱾ ᱞᱟᱪᱷᱢᱤ ᱨᱮᱱ᱾ ᱦᱮᱸ᱾ ᱟᱢ ᱛᱩᱧ ᱞᱟᱹᱜᱤᱫ, ᱦᱟᱝ? ᱦᱮᱸ, ᱤᱧ ᱛᱩᱧ ᱞᱟᱹᱜᱤᱫ᱾ ᱪᱮᱫ ᱞᱮᱠᱟᱢ ᱟᱹᱭᱠᱟᱹᱣ ᱫᱟ, ᱡᱚᱥ ᱫᱟᱲᱮᱭᱟᱜᱼᱟ? ᱚᱱᱟᱜᱤᱧ ᱠᱳᱥᱤᱥ ᱞᱟᱹᱜᱤᱫ ᱵᱚᱞᱮ ᱡᱚᱥ᱾ ᱞᱟᱦᱟᱛᱮᱢ ᱛᱩᱧ ᱵᱟᱲᱟ ᱟᱠᱟᱫᱟ? ᱵᱟᱹᱧ ᱛᱩᱧ ᱵᱟᱲᱟ ᱟᱠᱟᱫᱟ, ᱱᱤᱭᱟᱹ ᱫᱚ ᱯᱷᱟᱥᱴ ᱴᱟᱭᱤᱢ ᱠᱟᱱ ᱛᱤᱧᱟᱹ᱾ ᱯᱷᱟᱥᱴ ᱴᱟᱭᱤᱢ᱾ ᱦᱳᱭ᱾ ᱪᱚᱞᱚ, ᱟᱢᱟᱜ ᱯᱷᱟᱥᱴ ᱥᱮ ᱮᱢ ᱡᱚᱥ ᱫᱟᱲᱮᱭᱟᱜ᱾ ᱪᱮᱫ ᱞᱮᱠᱟᱢ ᱢᱚᱱᱮ, ᱪᱮᱫ ᱞᱮᱠᱟ ᱟᱹᱭᱠᱟᱹᱜ ᱠᱟᱱᱟ? ᱢᱚᱱᱮ ᱢᱟᱧ ᱟᱹᱭᱠᱟᱹᱣᱮᱫ ᱠᱟᱱ ᱜᱮᱭᱟ ᱡᱚᱥ ᱡᱚᱥ ᱞᱮᱠᱟ ᱜᱮ᱾ ᱟᱫᱚ ᱫᱮᱠᱷᱳ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾